ᱡᱚᱛᱚ ᱠᱚ ᱡᱚᱦᱟᱨ ᱜᱮ, ᱟᱨ ᱢᱤᱫ ᱫᱷᱟᱣ ᱱᱚᱣᱟ ᱵᱷᱤᱰᱤᱭᱳ ᱨᱤᱧ ᱟᱛᱟᱝ ᱫᱟᱨᱟᱢ ᱯᱮ ᱠᱟᱱᱟ ᱜᱟᱛᱮ ᱠᱚ᱾ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱤᱱᱰᱤᱭᱟ ᱵᱷᱟᱨᱥᱮᱥ ᱪᱟᱭᱱᱟ ᱨᱮᱭᱟᱜ ᱮᱡᱩᱠᱮᱥᱚᱱ ᱥᱤᱥᱴᱮᱢ ᱠᱮ ᱵᱟᱨᱮ᱾ ᱛᱚᱵᱮ ᱛᱮᱦᱮᱧᱟᱜ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱹᱰᱤ ᱢᱚᱡᱽ ᱯᱮ ᱵᱩᱡᱷᱟᱹᱣᱟ᱾ ᱛᱚ ᱱᱚᱣᱟ ᱵᱷᱤᱰᱤᱭᱳ ᱠᱞᱤᱯ ᱛᱷᱚᱲᱟ ᱜᱟᱱ ᱧᱮᱞ ᱛᱟᱵᱚᱱ ᱯᱮ᱾ ᱪᱮᱫ ᱞᱮᱠᱟ ᱱᱚᱣᱟ ᱵᱷᱤᱰᱤᱭᱳ ᱠᱞᱤᱯ ᱨᱮᱯᱮ ᱧᱮᱞ ᱮᱫᱟ ᱜᱟᱛᱮ ᱠᱚ, ᱱᱩᱠᱩ ᱪᱷᱟᱹᱯᱨᱤ ᱠᱩᱲᱤ ᱜᱤᱫᱽᱨᱟᱹ ᱠᱚ ᱫᱚᱱ ᱵᱟᱲᱟᱭᱮᱫᱟ, ᱠᱩᱪᱩᱲ ᱵᱟᱲᱟᱭᱮᱫᱟ᱾ ᱱᱚᱣᱟ ᱛᱚ ᱤᱱᱰᱤᱭᱟ ᱨᱮᱭᱟᱜ ᱦᱟᱞ ᱠᱟᱱᱟ, ᱟᱨ ᱪᱟᱭᱱᱟ ᱨᱮᱭᱟᱜ ᱦᱟᱞ ᱛᱷᱚᱲᱟ ᱧᱮᱞ ᱛᱟᱵᱚᱱ ᱯᱮ᱾ ᱱᱚᱜᱼᱚᱭ ᱪᱟᱭᱱᱟ ᱨᱮᱭᱟᱜ ᱦᱟᱞ ᱪᱮᱫ ᱞᱮᱠᱟ ᱯᱮ ᱧᱮᱞ ᱠᱮᱫᱟ ᱜᱟᱛᱮ ᱠᱚ, ᱪᱟᱭᱱᱟ ᱨᱮᱱ ᱜᱤᱫᱽᱨᱟᱹ ᱫᱚ ᱢᱚᱡᱽ ᱛᱮᱠᱚ ᱯᱟᱲᱦᱟᱣᱮᱫ ᱠᱚᱣᱟ, ᱯᱨᱮᱠᱴᱤᱠᱟᱞ ᱱᱚᱞᱮᱡᱽ ᱠᱚ ᱮᱢᱟ ᱠᱚ ᱠᱟᱱᱟ᱾ ᱛᱚ ᱱᱚᱣᱟ ᱠᱟᱱ ᱜᱮᱭᱟ ᱤᱱᱰᱤᱭᱟ ᱟᱨ ᱪᱟᱭᱱᱟ ᱨᱮᱭᱟᱜ ᱨᱤᱭᱮᱞ ᱠᱟᱹᱦᱱᱤ, ᱮᱡᱩᱠᱮᱥᱚᱱ ᱥᱤᱥᱴᱮᱢ ᱨᱮᱭᱟᱜ᱾ ᱪᱟᱭᱱᱟ ᱫᱚ ᱯᱨᱮᱠᱴᱤᱠᱟᱞ ᱱᱚᱞᱮᱡᱽ ᱠᱚ ᱮᱢᱟ ᱠᱚᱣᱟ ᱟᱨ ᱤᱱᱰᱤᱭᱟ ᱫᱚᱠᱚ ᱨᱟᱴᱟᱣ ᱦᱚᱪᱚ ᱠᱚᱣᱟ ᱜᱟᱛᱮ ᱠᱚ᱾ ᱱᱚᱣᱟ ᱠᱟᱨᱚᱱ ᱛᱮᱜᱮ ᱟᱵᱚ ᱤᱱᱰᱤᱭᱟ ᱨᱮᱱ ᱜᱤᱫᱽᱨᱟᱹ ᱡᱟᱫᱟ ᱱᱚᱞᱮᱡᱽ ᱣᱟᱞ ᱵᱟᱠᱚ ᱦᱩᱭᱩᱜ ᱠᱟᱱᱟ ᱟᱨ ᱥᱠᱤᱞᱰ ᱵᱟᱠᱚ ᱦᱩᱭᱩᱜ ᱠᱟᱱᱟ᱾ ᱮᱱᱛᱮ ᱡᱟᱦᱟᱸᱴᱟᱜ ᱩᱱᱠᱩ ᱠᱚ ᱪᱮᱫ ᱥᱟᱱᱟᱭᱮᱫ ᱠᱚᱣᱟ, ᱚᱱᱟ ᱵᱟᱠᱚ ᱪᱮᱫ ᱠᱟᱱᱟ᱾ ᱟᱨ ᱤᱱᱰᱤᱭᱟ ᱨᱮ ᱡᱟᱦᱟᱸᱴᱟᱜ ᱵᱟᱝ ᱪᱮᱫ ᱥᱟᱱᱟ ᱢᱮᱭᱟ, ᱚᱱᱟ ᱵᱟᱠᱚ ᱪᱮᱫ ᱢᱟ, ᱡᱚᱵᱚᱨᱡᱚᱥᱛᱤ ᱠᱚ ᱨᱟᱴᱟᱣ ᱦᱚᱪᱚ ᱢᱮᱭᱟ᱾ ᱟᱨ ᱪᱟᱭᱱᱟ ᱨᱮᱫᱚ ᱡᱟᱦᱟᱸᱴᱟᱜ ᱪᱮᱫ ᱥᱟᱱᱟ ᱢᱮᱭᱟ, ᱚᱱᱟ ᱠᱚ ᱪᱮᱫ ᱢᱟ᱾ ᱟᱨ ᱩᱱᱠᱩ ᱪᱟᱭᱱᱟ ᱨᱮᱫᱚ ᱟᱪᱪᱷᱟ ᱠᱷᱟᱥᱟ ᱮᱡᱩᱠᱮᱥᱚᱱ ᱥᱤᱥᱴᱮᱢ ᱨᱮ ᱯᱚᱭᱥᱟ ᱠᱚ ᱠᱷᱚᱨᱪᱟᱭᱮᱫᱟ, ᱟᱨ ᱟᱵᱚ ᱤᱱᱰᱤᱭᱟ ᱨᱮᱱ ᱫᱚ ᱟᱪᱪᱷᱟ ᱠᱷᱟᱥᱟ ᱮᱡᱩᱠᱮᱥᱚᱱ ᱥᱤᱥᱴᱮᱢ ᱨᱮ ᱵᱟᱵᱚᱱ ᱠᱷᱚᱨᱪᱟᱭᱮᱫᱟ᱾ ᱪᱟᱭᱱᱟ ᱨᱮ ᱥᱠᱩᱞ ᱛᱤᱱᱟᱹᱜ ᱥᱟᱯᱷ ᱥᱩᱛᱨᱚ ᱯᱮ ᱧᱮᱞ ᱫᱟᱲᱮᱭᱟᱜ ᱠᱟᱱ ᱜᱮᱭᱟ ᱜᱟᱛᱮ ᱠᱚ, ᱟᱨ ᱤᱱᱰᱤᱭᱟ ᱨᱮᱭᱟᱜ ᱥᱠᱩᱞ ᱧᱮᱞ ᱛᱟᱵᱚᱱ ᱯᱮ, ᱤᱱᱰᱤᱭᱟ ᱨᱮᱭᱟᱜ ᱥᱠᱩᱞ ᱪᱮᱫ ᱞᱮᱠᱟ ᱦᱟᱞ ᱢᱮᱱᱟᱜ ᱛᱟᱵᱚᱱᱟ, ᱟᱨ ᱤᱱᱰᱤᱭᱟ ᱨᱮᱭᱟᱜ ᱦᱟᱞ ᱧᱮᱞ ᱛᱟᱵᱚᱱ ᱯᱮ, ᱡᱩᱣᱟᱹᱱ ᱠᱚᱲᱟ ᱠᱩᱲᱤ ᱠᱚᱣᱟᱜ ᱪᱮᱫ ᱞᱮᱠᱟ ᱦᱟᱞ, ᱱᱚᱣᱟ ᱵᱷᱤᱰᱤᱭᱳ ᱛᱷᱚᱲᱟ ᱧᱮᱞ ᱛᱟᱵᱚᱱ ᱯᱮ᱾ ᱟᱨ ᱪᱟᱭᱱᱟ ᱨᱮᱭᱟᱜ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱨᱮᱭᱟᱜ ᱦᱟᱞ ᱧᱮᱞ ᱛᱟᱵᱚᱱ ᱯᱮ, ᱪᱮᱫ ᱞᱮᱠᱟ ᱪᱟᱭᱱᱟ ᱨᱮᱱ ᱜᱤᱫᱽᱨᱟᱹ ᱥᱠᱤᱞᱰ ᱢᱮᱱᱟᱜ ᱠᱚᱣᱟ, ᱪᱮᱫ ᱞᱮᱠᱟ ᱠᱚ ᱠᱟᱹᱢᱤᱭᱮᱫᱟ, ᱪᱮᱫ ᱞᱮᱠᱟ ᱢᱳᱵᱟᱭᱤᱞ ᱠᱚ ᱵᱮᱱᱟᱣ ᱮᱫᱟ ᱟᱨ ᱟᱫᱟᱨ ᱢᱮᱱᱩᱯᱷᱮᱠᱪᱟᱨᱤᱝ ᱦᱟᱵ ᱨᱮᱠᱚ ᱠᱟᱹᱢᱤᱭᱮᱫᱟ᱾ ᱟᱨ ᱟᱵᱚ ᱤᱱᱰᱤᱭᱟ ᱨᱮᱱ ᱠᱚᱲᱟ ᱜᱤᱫᱽᱨᱟᱹᱣᱟᱜ ᱠᱟᱹᱢᱤ ᱧᱮᱞ ᱛᱟᱵᱚᱱ ᱯᱮ, ᱪᱮᱫ ᱞᱮᱠᱟ ᱠᱚ ᱠᱟᱹᱢᱤᱭᱮᱫᱟ ᱯᱷᱩᱴᱯᱟᱛ ᱨᱮ᱾ ᱛᱚ ᱱᱚᱣᱟ ᱠᱟᱱ ᱜᱮᱭᱟ ᱨᱤᱭᱮᱞᱤᱴᱤ᱾ ᱪᱟᱭᱱᱟ ᱨᱮᱱ ᱜᱤᱫᱽᱨᱟᱹ ᱢᱤᱫ ᱫᱤᱱ ᱨᱮ ᱠᱟᱯᱷᱤ ᱥᱟᱨᱟ ᱢᱳᱵᱟᱭᱤᱞ ᱠᱚ ᱵᱮᱱᱟᱣᱟ, ᱢᱮᱱᱠᱷᱟᱱ ᱤᱱᱰᱤᱭᱟ ᱨᱮᱱ ᱜᱤᱫᱽᱨᱟᱹ ᱢᱤᱫ ᱫᱤᱱ ᱨᱮ ᱠᱚᱢ ᱥᱮ ᱠᱚᱢ ᱯᱟᱸᱪ ᱪᱷᱚᱴᱤ ᱢᱳᱵᱟᱭᱤᱞ ᱠᱚ ᱵᱮᱱᱟᱣ ᱫᱟᱲᱮᱭᱟᱜᱼᱟ᱾ ᱚᱱᱟ ᱠᱷᱚᱱ ᱡᱟᱫᱟ ᱵᱟᱠᱚ, ᱩᱱᱠᱩ ᱥᱠᱤᱞ ᱵᱟᱹᱱᱩᱜ ᱠᱚᱣᱟ, ᱤᱱᱟᱹᱜ ᱱᱚᱞᱮᱡᱽ ᱵᱟᱹᱱᱩᱜ ᱠᱚᱣᱟ, ᱤᱱᱟᱹᱜ ᱯᱷᱟᱥᱴ ᱵᱟᱹᱱᱩᱜ ᱠᱚᱣᱟ ᱡᱮ ᱩᱱᱠᱩ ᱠᱚ ᱵᱮᱱᱟᱣ ᱫᱟᱲᱮᱭᱟᱜᱼᱟ᱾ ᱟᱨ ᱪᱟᱭᱱᱟ ᱨᱮᱱ ᱜᱤᱫᱽᱨᱟᱹ ᱟᱹᱰᱤ ᱯᱷᱟᱥᱴ ᱢᱮᱱᱟᱜ ᱠᱚᱣᱟ, ᱥᱳᱪ ᱨᱮᱦᱚᱸ, ᱠᱟᱹᱢᱤ ᱨᱮᱦᱚᱸ᱾ ᱱᱤᱭᱟᱹ ᱠᱟᱱ ᱜᱮᱭᱟ ᱤᱱᱰᱤᱭᱟ ᱨᱮᱭᱟᱜ ᱢᱮᱱ ᱯᱨᱩᱯᱷ ᱫᱚ ᱠᱤ ᱤᱱᱰᱤᱭᱟ ᱨᱮᱱ ᱜᱤᱫᱽᱨᱟᱹ ᱯᱷᱟᱥᱴ ᱵᱟᱠᱚ ᱠᱟᱞᱠᱩᱞᱮᱴ ᱫᱟᱲᱮᱭᱟᱜᱼᱟ, ᱪᱟᱭᱱᱟ ᱨᱮᱱ ᱜᱤᱫᱽᱨᱟᱹ ᱟᱹᱰᱤ ᱯᱷᱟᱥᱴ ᱠᱚ ᱠᱟᱞᱠᱩᱞᱮᱴᱟ᱾ ᱤᱧ ᱜᱮ ᱧᱮᱞᱤᱧ ᱯᱮ, ᱤᱱᱟᱹᱜ ᱯᱷᱟᱥᱴ ᱵᱟᱹᱧ ᱨᱚᱲ ᱫᱟᱲᱮᱭᱟᱜ ᱠᱟᱱᱟ, ᱟᱹᱰᱤ ᱫᱷᱤᱨᱮ, ᱟᱹᱰᱤ ᱥᱞᱳᱧ ᱨᱚᱲ ᱮᱫᱟ᱾ ᱟᱨ ᱪᱟᱭᱱᱟ ᱨᱮᱱ ᱜᱤᱫᱽᱨᱟᱹ ᱜᱮ ᱱᱚᱣᱟ ᱵᱷᱤᱰᱤᱭᱳ ᱵᱮᱱᱟᱣ ᱠᱮᱭᱟ ᱥᱮ, ᱟᱹᱰᱤ ᱯᱷᱟᱥᱴ ᱮ ᱨᱚᱲ ᱠᱮᱭᱟ᱾ ᱮᱱᱛᱮ ᱚᱸᱰᱮ ᱨᱮᱱ ᱜᱤᱫᱽᱨᱟᱹ ᱟᱹᱰᱤ ᱠᱚ ᱯᱷᱟᱥᱴ ᱜᱮᱭᱟ, ᱟᱹᱰᱤ ᱯᱷᱟᱥᱴ ᱠᱟᱹᱴᱤᱡ ᱠᱷᱚᱱ ᱠᱚ ᱪᱮᱫ ᱠᱟᱜ ᱠᱚᱣᱟ᱾ ᱟᱨ ᱟᱵᱚ ᱤᱱᱟᱹᱜ ᱵᱟᱠᱚ ᱪᱮᱫ ᱠᱟᱜ ᱵᱚᱱᱟ, ᱤᱱᱟᱹᱜ ᱥᱠᱤᱞ ᱵᱟᱹᱱᱩᱜ ᱵᱚᱱᱟ, ᱚᱱᱟᱛᱮ ᱤᱱᱟᱹᱜ ᱯᱷᱟᱥᱴ ᱵᱟᱵᱚᱱ ᱨᱚᱲ ᱫᱟᱲᱮᱭᱟᱜ ᱠᱟᱱᱟ᱾ ᱟᱨ ᱠᱟᱞᱠᱩᱞᱮᱴ ᱦᱚᱸ ᱤᱱᱟᱹᱜ ᱯᱷᱟᱥᱴ ᱵᱟᱵᱚᱱ ᱠᱟᱞᱠᱩᱞᱮᱴ ᱫᱟᱲᱮᱭᱟᱜᱼᱟ᱾ ᱱᱮᱛᱟᱨ ᱨᱮᱱ ᱜᱤᱫᱽᱨᱟᱹ ᱡᱟᱫᱟᱛᱟᱨ ᱢᱳᱵᱟᱭᱤᱞ ᱨᱮᱠᱚ ᱠᱟᱞᱠᱩᱞᱮᱴ ᱮᱫᱟ ᱟᱨ ᱠᱟᱞᱠᱩᱞᱮᱴᱟᱨ ᱨᱮᱠᱚ ᱠᱟᱞᱠᱩᱞᱮᱴ ᱮᱫᱟ᱾ ᱱᱚᱣᱟ 100% ᱥᱟᱹᱦᱤ ᱜᱮᱭᱟ᱾ ᱟᱨ ᱡᱩᱫᱤ ᱚᱞ ᱠᱟᱛᱮ ᱠᱟᱞᱠᱩᱞᱮᱴᱟ, ᱫᱤᱢᱟᱜᱽ ᱛᱮ ᱠᱟᱞᱠᱩᱞᱮᱴ ᱠᱷᱟᱱ ᱟᱹᱰᱤ ᱴᱟᱭᱤᱢ ᱞᱟᱜᱟᱣ ᱮᱭᱟ, ᱟᱹᱰᱤ ᱴᱟᱭᱤᱢ ᱞᱟᱜᱟᱣ ᱮᱭᱟ, ᱯᱷᱟᱥᱴ ᱵᱟᱭ ᱠᱟᱞᱠᱩᱞᱮᱴ ᱫᱟᱲᱮᱭᱟᱜᱼᱟ᱾ ᱟᱨ ᱢᱳᱵᱟᱭᱤᱞ ᱨᱮᱫᱚ ᱟᱹᱰᱤ ᱩᱥᱟᱹᱨᱟᱭ ᱠᱟᱞᱠᱩᱞᱮᱴ᱾ ᱛᱚᱵᱮ ᱜᱟᱛᱮ ᱠᱚ, ᱟᱵᱚᱨᱮᱱ ᱜᱤᱫᱽᱨᱟᱹ ᱠᱚ ᱢᱳᱵᱟᱭᱤᱞ ᱠᱷᱚᱱ ᱫᱩᱨ ᱫᱚᱦᱚ ᱠᱚᱯᱮ᱾ ᱠᱚᱢ ᱥᱮ ᱠᱚᱢ 1 ᱥᱟᱞ ᱠᱷᱚᱱ 5 ᱥᱟᱞ ᱦᱟᱹᱵᱤᱡ ᱫᱚ ᱢᱳᱵᱟᱭᱤᱞ ᱟᱞᱚᱯᱮ ᱡᱚᱴᱮᱫ ᱦᱚᱪᱚ ᱠᱚᱣᱟ᱾ ᱟᱨ 5 ᱥᱟᱞ ᱠᱷᱚᱱ 10 ᱥᱟᱞ ᱦᱟᱹᱵᱤᱡ 1 ᱜᱷᱚᱱᱴᱟ ᱜᱮ ᱢᱳᱵᱟᱭᱤᱞ ᱨᱮᱭᱟᱜ ᱤᱭᱩᱡᱽ ᱦᱚᱪᱚ ᱠᱚᱯᱮ᱾ ᱱᱚᱣᱟ ᱠᱷᱚᱱ ᱡᱟᱫᱟ ᱯᱮ ᱤᱭᱩᱡᱽ ᱦᱚᱪᱚ ᱠᱚᱣᱟ ᱛᱚ ᱩᱱᱠᱩᱣᱟᱜ ᱢᱟᱭᱤᱱᱰ, ᱵᱨᱮᱱ ᱵᱤᱜᱽᱲᱟᱹᱣ ᱪᱟᱞᱟᱜ ᱛᱟᱠᱚᱣᱟ᱾ ᱟᱨ ᱩᱱᱠᱩ ᱚᱠᱟᱴᱟᱜ ᱠᱚ ᱧᱮᱞᱟ ᱚᱱᱮ ᱚᱱᱠᱟ ᱜᱮ ᱵᱮᱱᱟᱜ ᱥᱟᱱᱟ ᱠᱚᱣᱟ᱾ ᱫᱷᱤᱨᱮ ᱫᱷᱤᱨᱮ ᱰᱳᱯᱟᱢᱤᱱ, ᱚᱱᱟ ᱜᱮ ᱟᱵᱚᱣᱟᱜ ᱢᱟᱭᱤᱱᱰ ᱨᱮ ᱢᱤᱫᱴᱮᱱ ᱰᱳᱯᱟᱢᱤᱱ ᱢᱮᱱᱟᱜᱼᱟ, ᱡᱟᱦᱟᱸᱴᱟᱜ ᱮᱢ ᱧᱮᱞᱟ ᱚᱱᱟ ᱜᱮᱢ ᱠᱩᱥᱤᱭᱟᱜᱼᱟ᱾ ᱚᱱᱟᱛᱮ ᱩᱱᱠᱩ ᱡᱟᱦᱟᱸᱴᱟᱜ ᱠᱚ ᱧᱮᱞᱟ ᱚᱱᱟ ᱠᱚ ᱠᱩᱥᱤᱭᱟᱜᱼᱟ᱾ ᱡᱩᱫᱤ ᱪᱷᱟᱯᱨᱤ ᱰᱟᱱᱥ ᱮ ᱧᱮᱞᱟ ᱛᱚ ᱩᱱᱤ ᱪᱷᱟᱯᱨᱤ ᱰᱟᱱᱥ ᱜᱮ ᱠᱩᱥᱤᱭᱟᱜᱼᱟ, ᱩᱱᱤ ᱫᱷᱤᱨᱮ ᱫᱷᱤᱨᱮ ᱪᱷᱟᱯᱨᱤ ᱰᱟᱱᱥ ᱮ ᱪᱮᱫᱟ ᱟᱨ ᱚᱱᱠᱟ ᱚᱱᱠᱟᱛᱮ ᱩᱱᱤᱭᱟᱜ ᱞᱟᱭᱤᱯᱷ ᱫᱚ ᱵᱚᱨᱵᱟᱫᱚᱜ ᱛᱟᱭᱟ᱾ ᱱᱚᱣᱟ ᱜᱮ ᱨᱤᱭᱮᱞ ᱟᱵᱚ ᱤᱱᱰᱤᱭᱟ ᱨᱮᱭᱟᱜ ᱠᱟᱹᱦᱱᱤ ᱠᱟᱱᱟ ᱜᱟᱛᱮ ᱠᱚ, ᱟᱵᱚ ᱦᱚᱲ ᱥᱟᱱᱛᱟᱲ ᱥᱚᱢᱟᱡᱽ ᱨᱮᱭᱟᱜ᱾ ᱛᱚ ᱚᱱᱟᱛᱮ ᱟᱹᱰᱤ ᱠᱚᱢ ᱤᱭᱩᱡᱽ ᱦᱚᱪᱚ ᱠᱚᱯᱮ ᱢᱳᱵᱟᱭᱤᱞ᱾ ᱢᱳᱵᱟᱭᱤᱞ ᱠᱷᱚᱱ ᱡᱟᱦᱟᱸ ᱛᱤᱱᱟᱹᱜ ᱫᱩᱨ ᱯᱮ ᱫᱚᱦᱚ ᱠᱚᱣᱟ, ᱤᱱᱟᱹᱜ ᱜᱮ ᱟᱢᱨᱮᱱ ᱜᱤᱫᱽᱨᱟᱹ ᱮᱴᱨᱟᱠᱴᱤᱵᱷ ᱮ ᱵᱮᱱᱟᱜ ᱛᱟᱢᱟ, ᱯᱟᱣᱟᱨᱯᱷᱩᱞ ᱮ ᱵᱮᱱᱟᱜ, ᱦᱩᱫᱤᱥ ᱢᱩᱫᱤᱥ ᱛᱮᱦᱚᱸ ᱟᱹᱰᱤ ᱠᱮᱴᱮᱡ ᱮ ᱛᱟᱦᱮᱱᱟ᱾ ᱟᱨ ᱡᱩᱫᱤ ᱢᱳᱵᱟᱭᱤᱞ ᱠᱷᱚᱱ ᱫᱩᱨ ᱵᱟᱢ ᱫᱚᱦᱚᱭᱟ, ᱩᱱᱤ ᱦᱩᱫᱤᱥ ᱢᱩᱫᱤᱥ ᱛᱮ ᱟᱹᱰᱤ ᱠᱚᱢᱡᱳᱨ, ᱡᱟᱫᱟ ᱵᱟᱭ ᱦᱩᱫᱤᱥ ᱫᱟᱲᱮᱭᱟᱜᱼᱟ, ᱡᱟᱫᱟ ᱵᱟᱭ ᱵᱤᱪᱟᱹᱨ ᱫᱟᱲᱮᱭᱟᱜᱼᱟ, ᱩᱱᱤ ᱢᱳᱵᱟᱭᱤᱞ ᱨᱮᱜᱮ ᱮᱱᱛᱮᱫ ᱛᱟᱦᱮᱸ ᱠᱟᱱᱟ᱾ ᱚᱱᱟᱛᱮ ᱢᱳᱵᱟᱭᱤᱞ ᱠᱷᱚᱱ ᱫᱩᱨ ᱨᱮ ᱜᱤᱫᱽᱨᱟᱹ ᱠᱚ ᱫᱚᱦᱚ ᱠᱚ ᱛᱟᱵᱚᱱ ᱯᱮ᱾ ᱟᱨ ᱟᱯᱮ ᱜᱚ ᱵᱟᱵᱟ ᱟᱯᱮ ᱡᱟᱦᱟᱸᱴᱟᱜ ᱯᱮ ᱟᱢ ᱡᱤᱱᱫᱟᱹ ᱵᱷᱳᱨ ᱯᱮ ᱠᱟᱹᱢᱤᱭᱮᱫᱟ, ᱚᱱᱟ ᱠᱚ ᱟᱯᱮ ᱨᱮᱱ ᱜᱤᱫᱽᱨᱟᱹ ᱪᱮᱫ ᱟᱠᱚ ᱯᱮ, ᱟᱨ ᱟᱯᱮ ᱚᱱᱟ ᱠᱚ ᱵᱷᱟᱥᱟ ᱠᱚ ᱪᱮᱫ ᱟᱠᱚ ᱯᱮ᱾ ᱮᱱᱛᱮᱫ ᱱᱮᱛᱟᱨ ᱨᱮᱱ ᱜᱤᱫᱽᱨᱟᱹ ᱡᱩᱫᱤ ᱢᱳᱵᱟᱭᱤᱞ ᱜᱮ ᱠᱟᱹᱴᱤᱡ ᱠᱷᱚᱱ ᱧᱮᱞᱟ, ᱛᱚ ᱩᱱᱤ ᱵᱷᱟᱥᱟ ᱨᱮᱦᱚᱸ ᱤᱱᱟᱹᱜ ᱵᱟᱭ ᱤᱭᱟᱹ ᱫᱟᱲᱮᱭᱟᱜᱼᱟ, ᱤᱱᱟᱹᱜ ᱵᱷᱟᱥᱟ ᱵᱟᱭ ᱪᱮᱫ ᱫᱟᱲᱮᱭᱟᱜᱼᱟ ᱟᱵᱚᱣᱟᱜ ᱵᱷᱟᱥᱟ᱾ ᱚᱱᱟᱛᱮ ᱱᱮᱛᱟᱨ ᱟᱵᱚᱣᱟᱜ ᱵᱷᱟᱥᱟ ᱨᱮᱦᱚᱸ, ᱥᱟᱱᱛᱟᱲ ᱵᱷᱟᱥᱟ ᱨᱮᱦᱚᱸ ᱠᱩᱪ ᱜᱟᱲᱵᱚᱲ ᱵᱚᱞᱚᱜ ᱠᱟᱱᱟ᱾ ᱮᱱᱛᱮᱫ ᱩᱱᱤ ᱦᱤᱱᱫᱤ ᱵᱷᱤᱰᱤᱭᱳᱭ ᱧᱮᱞᱟ ᱟᱨ ᱱᱚᱛᱮ ᱥᱟᱱᱛᱷᱟᱞᱤ ᱨᱚᱲ ᱦᱚᱸᱭ ᱪᱮᱫᱟ, ᱛᱚ ᱦᱤᱱᱫᱤ ᱵᱷᱟᱨᱥᱮᱥ ᱥᱟᱱᱛᱷᱟᱞᱤ ᱚᱱᱟ ᱢᱤᱠᱥᱚᱜ ᱠᱟᱱᱟ᱾ ᱚᱱᱟᱛᱮ ᱱᱮᱛᱟᱨ ᱦᱤᱱᱫᱤ ᱟᱨ ᱥᱟᱱᱛᱷᱟᱞᱤ ᱢᱤᱠᱥ ᱠᱟᱛᱮ ᱜᱮᱵᱚᱱ ᱨᱚᱲ ᱮᱫᱟ᱾ ᱚᱱᱟ ᱯᱨᱚᱵᱞᱮᱢ ᱜᱮ ᱤᱧ ᱴᱷᱮᱱ ᱦᱚᱸ ᱦᱮᱡ ᱠᱟᱱᱟ, ᱛᱷᱚᱲᱟ ᱦᱤᱱᱫᱤᱧ ᱨᱚᱲᱟ ᱟᱨ ᱛᱷᱚᱲᱟ ᱥᱟᱱᱛᱷᱟᱞᱤᱧ ᱨᱚᱲᱟ᱾ ᱮᱱᱛᱮᱫ ᱠᱟᱹᱴᱤᱡ ᱠᱷᱚᱱ ᱥᱟᱱᱛᱷᱟᱞᱤ ᱨᱚᱲ ᱦᱚᱸᱧ ᱪᱮᱫ ᱠᱮᱫᱟ ᱟᱨ ᱥᱠᱩᱞ ᱨᱤᱧ ᱯᱟᱲᱦᱟᱣ ᱮᱱᱟ, ᱚᱸᱰᱮ ᱦᱚᱸ ᱦᱤᱱᱫᱤ ᱠᱚ ᱪᱮᱫ ᱟᱹᱫᱤᱧᱟ᱾ ᱛᱚ ᱦᱤᱱᱫᱤ ᱥᱟᱱᱛᱷᱟᱞᱤ, ᱦᱤᱱᱫᱤ ᱥᱟᱱᱛᱷᱟᱞᱤ ᱱᱤᱛᱚᱜ ᱵᱟᱱᱟᱨ ᱢᱤᱠᱥᱚᱜ ᱠᱟᱱ ᱛᱤᱧᱟᱹ ᱨᱚᱲ ᱨᱮ᱾ ᱯᱤᱭᱳᱨ ᱦᱚᱲ ᱵᱟᱹᱧ ᱨᱚᱲ ᱫᱟᱲᱮᱭᱟᱜ ᱠᱟᱱᱟ᱾ ᱮᱱᱛᱮᱫ ᱱᱚᱣᱟ ᱠᱟᱱ ᱜᱮᱭᱟ ᱯᱨᱚᱵᱞᱮᱢ᱾ ᱠᱟᱹᱴᱤᱡ ᱠᱷᱚᱱ ᱚᱲᱟᱜ ᱨᱤᱧ ᱛᱟᱦᱮᱱᱟ ᱴᱷᱤᱠ 5 ᱥᱟᱞ ᱦᱟᱹᱵᱤᱡ, 6 ᱥᱟᱞ ᱠᱮ ᱵᱟᱫ ᱢᱚᱛᱚ ᱵᱟᱦᱨᱮ ᱟᱨ ᱵᱟᱦᱨᱮ᱾ ᱵᱟᱦᱨᱮ ᱦᱤᱱᱫᱤᱧ ᱪᱮᱫ ᱠᱮᱫᱟ ᱟᱨ ᱚᱲᱟᱜ ᱨᱮ ᱥᱟᱱᱛᱷᱟᱞᱤ ᱛᱷᱚᱲᱟᱧ ᱪᱮᱫ ᱠᱟᱜ ᱛᱟᱦᱮᱸᱫ, ᱛᱚ ᱦᱤᱱᱫᱤ ᱥᱟᱱᱛᱷᱟᱞᱤ ᱢᱤᱠᱥ ᱮᱱ ᱛᱤᱧᱟᱹ, ᱛᱚ ᱚᱱᱟᱛᱮ ᱛᱚ ᱦᱤᱱᱫᱤ ᱟᱨ ᱥᱟᱱᱛᱷᱟᱞᱤ ᱵᱟᱱᱟᱨ ᱢᱤᱠᱥ ᱛᱤᱧ ᱨᱚᱲᱟ᱾ ᱛᱚ ᱱᱚᱣᱟ ᱠᱟᱱ ᱜᱮᱭᱟ ᱯᱨᱚᱵᱞᱮᱢ᱾ ᱟᱫᱚ ᱯᱟᱥᱮᱡ ᱯᱮ ᱵᱩᱡᱷᱟᱹᱣ ᱠᱮᱫᱟ ᱜᱟᱛᱮ ᱠᱚ, ᱛᱤᱱᱟᱹᱜ ᱯᱨᱚᱵᱞᱮᱢ ᱦᱩᱭᱩᱜ ᱠᱟᱱᱟ ᱱᱚᱣᱟ ᱢᱳᱵᱟᱭᱤᱞ ᱤᱭᱩᱡᱽ ᱛᱮ ᱟᱨ ᱟᱵᱚᱣᱟᱜ ᱱᱚᱣᱟ ᱪᱷᱟᱯᱨᱤ ᱠᱚ ᱰᱟᱱᱥ ᱛᱮ᱾ ᱟᱨ ᱛᱷᱚᱲᱟ ᱜᱟᱱ ᱪᱮᱫ ᱠᱚ ᱵᱟᱨᱮᱛᱮ ᱠᱟᱛᱷᱟ ᱠᱚ ᱵᱟᱹᱧ ᱨᱚᱲ ᱛᱤᱭᱳᱜ ᱫᱟᱲᱮᱭᱟᱫᱟ, ᱛᱚ ᱚᱱᱟ ᱠᱚ ᱠᱚᱢᱮᱱᱴ ᱨᱮᱯᱮ ᱞᱟᱹᱭ ᱫᱟᱲᱮᱭᱟᱹᱧᱟ, ᱡᱮᱢᱚᱱ ᱟᱨᱦᱚᱸ ᱚᱱᱟ ᱨᱤᱞᱮᱴᱮᱰ ᱵᱷᱤᱰᱤᱭᱳᱧ ᱵᱮᱱᱟᱣ ᱛᱟᱵᱚᱱ᱾ ᱵᱚᱦᱩᱛ ᱥᱟᱨᱟ ᱠᱟᱛᱷᱟ ᱱᱚᱣᱟ ᱵᱷᱤᱰᱤᱭᱳ ᱨᱮ ᱵᱟᱹᱧ ᱞᱟᱹᱭ ᱛᱤᱭᱳᱜ ᱫᱟᱲᱮ ᱟᱠᱟᱫ ᱯᱮᱭᱟ ᱜᱟᱛᱮ ᱠᱚ, ᱛᱚ ᱚᱱᱟ ᱞᱟᱹᱜᱤᱫ ᱫᱚ ᱟᱨᱦᱚᱸ ᱵᱷᱤᱰᱤᱭᱳ ᱠᱚᱧ ᱟᱹᱜᱩᱭᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱡᱚᱛᱚ ᱠᱚ ᱯᱷᱤᱨ ᱵᱚᱱ ᱧᱟᱯᱟᱢᱟ ᱟᱜᱽᱞᱮ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱱ ᱡᱚᱦᱟᱨ ᱜᱮ᱾